ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮ ᱤᱧ ᱦᱮᱡ ᱟᱠᱟᱱᱟ᱾ 6 ᱞᱟᱠᱷ ᱴᱟᱠᱟ ᱨᱮᱱᱟᱜ ᱵᱟᱨ ᱢᱟᱦᱟ ᱯᱷᱩᱴᱵᱚᱞ ᱠᱷᱮᱞ ᱦᱮᱯᱨᱟᱣ ᱦᱩᱭᱩᱜ ᱞᱟᱹᱜᱤᱫᱼᱟ᱾ ᱱᱚᱣᱟ ᱠᱷᱮᱞ ᱦᱮᱯᱨᱟᱣ ᱫᱚ ᱦᱩᱭᱩᱜᱼᱟ ᱯᱚᱥᱪᱤᱢ ᱵᱟᱝᱜᱟᱞ ᱯᱚᱱᱚᱛ ᱨᱮᱭᱟᱜ ᱡᱷᱟᱲᱜᱨᱟᱢ ᱰᱤᱥᱴᱨᱤᱠᱴ ᱟᱨ ᱯᱩᱞᱤᱥ ᱥᱴᱮᱥᱚᱱ ᱫᱚ ᱦᱩᱭᱩᱜ ᱠᱟᱱᱟ ᱵᱮᱞᱯᱟᱦᱟᱲᱤ ᱟᱨ ᱯᱳᱥᱴ ᱚᱯᱷᱤᱥ ᱟᱨ ᱟᱹᱛᱩ ᱫᱚ ᱦᱩᱭᱩᱜ ᱠᱟᱱᱟ ᱠᱟᱠᱲᱟᱡᱷᱩᱨ᱾ ᱱᱚᱣᱟ ᱠᱟᱠᱲᱟᱡᱷᱩᱨ ᱟᱹᱛᱩ ᱨᱮᱜᱮ ᱵᱟᱨ ᱢᱟᱦᱟ ᱯᱷᱩᱴᱵᱚᱞ ᱠᱷᱮᱞ ᱦᱮᱯᱨᱟᱣ ᱫᱚ 6 ᱞᱟᱠᱷ ᱴᱟᱠᱟ ᱨᱮᱱᱟᱜ ᱠᱚ ᱫᱚᱦᱚ ᱟᱠᱟᱫᱼᱟ, ᱡᱟᱦᱟᱸ ᱫᱚ ᱛᱟᱹᱨᱤᱠᱷ ᱫᱚ ᱦᱩᱭᱩᱜ ᱠᱟᱱᱟ 16/12/2023 ᱟᱨ 17/12/2023 ᱦᱤᱞᱳᱜ ᱦᱩᱭᱩᱜᱼᱟ᱾ ᱱᱚᱰᱮ ᱫᱚ ᱯᱩᱭᱞᱩ ᱥᱤᱨᱯᱟᱹ ᱞᱮᱠᱟ ᱫᱚ ᱢᱮᱱᱟᱜᱼᱟ 2,20,000 ᱴᱟᱠᱟ ᱟᱨ ᱫᱚᱥᱟᱨ ᱥᱤᱨᱯᱟᱹ ᱫᱚ ᱦᱩᱭᱩᱜ ᱠᱟᱱᱟ 1,80,000 ᱴᱟᱠᱟ ᱟᱨ 3 ᱟᱨ 4 ᱱᱚᱢᱵᱚᱨ ᱨᱮᱱᱟᱜ ᱯᱨᱟᱭᱤᱡᱽ ᱫᱚ ᱢᱮᱱᱟᱜᱼᱟ 1 ᱞᱟᱠᱷ ᱴᱟᱠᱟ ᱠᱟᱛᱮ᱾ ᱱᱚᱰᱮᱱᱟᱜ ᱫᱚ ᱯᱤᱠᱪᱟᱨ ᱦᱚᱸᱠᱚ ᱚᱰᱚᱠ ᱠᱟᱜᱼᱟ ᱟᱨ ᱱᱚᱰᱮ ᱫᱚ ᱴᱳᱴᱟᱞ 16ᱴᱤ ᱴᱤᱢ ᱫᱟᱣ ᱠᱚ ᱦᱟᱛᱟᱣ ᱟᱠᱟᱫᱼᱟ᱾ ᱢᱟᱲᱟᱝ ᱦᱤᱞᱳᱜ ᱫᱚ ᱮ ᱜᱨᱩᱯ, ᱭᱟᱱᱤ 16/12/2023, ᱟᱨ ᱫᱚᱥᱟᱨ ᱦᱤᱞᱳᱜ ᱫᱚ ᱵᱤ ᱜᱨᱩᱯ, ᱚᱱᱟ ᱫᱚ 17/12/2023 ᱦᱤᱞᱳᱜ ᱦᱩᱭᱩᱜᱼᱟ᱾ ᱟᱨ ᱱᱚᱰᱮᱱᱟᱜ ᱠᱷᱮᱞ ᱧᱮᱞ ᱞᱟᱹᱜᱤᱫ ᱫᱚ 50 ᱴᱟᱠᱟ ᱜᱚᱱᱚᱝ ᱮᱢ ᱠᱟᱛᱮ ᱵᱚᱱ ᱧᱮᱞ ᱫᱟᱲᱮᱭᱟᱜᱼᱟ᱾ ᱱᱚᱣᱟ ᱠᱟᱠᱲᱟᱡᱷᱩᱨ ᱯᱷᱩᱴᱵᱚᱞ ᱦᱮᱯᱨᱟᱣ ᱨᱮ ᱚᱠᱚᱭ ᱚᱠᱚᱭ ᱴᱤᱢ ᱠᱚ ᱫᱟᱣ ᱠᱚ ᱦᱟᱛᱟᱣ ᱟᱠᱟᱫᱼᱟ, ᱫᱮᱞᱟ ᱵᱚᱱ ᱧᱮᱞ ᱞᱮᱜᱮ᱾ ᱢᱟᱲᱟᱝ ᱦᱤᱞᱳᱜ ᱮ ᱜᱨᱩᱯ ᱨᱮ, ᱭᱟᱱᱤ 16/12/2023 ᱦᱤᱞᱳᱜ ᱡᱟᱦᱟᱸᱭ ᱴᱤᱢ ᱢᱮᱱᱟᱜ ᱠᱚᱣᱟ, ᱩᱱᱠᱤᱱ ᱫᱚ ᱯᱨᱚᱛᱷᱚᱢ ᱢᱮᱪ ᱞᱮᱠᱟ ᱫᱚᱠᱤᱱ ᱠᱷᱮᱞᱟ SKRR academy, ᱟᱱᱫᱷᱟᱨᱤᱭᱟᱹ, West Bengal. Team manager ᱫᱚᱠᱤᱱ ᱦᱩᱭᱩᱜ ᱠᱟᱱᱟ ᱠᱟᱨᱛᱤᱠ ᱢᱩᱨᱢᱩ ᱟᱨ ᱱᱩᱠᱤᱱ ᱛᱩᱞᱩᱡ ᱨᱮᱠᱤᱱ ᱠᱷᱮᱞᱟ ᱥᱚᱧᱡᱚᱭ ᱥᱯᱳᱨᱴᱤᱝ ᱡᱷᱟᱲᱠᱷᱚᱸᱰ᱾ ᱴᱤᱢ ᱢᱮᱱᱮᱡᱟᱨ ᱫᱚᱠᱤᱱ ᱦᱩᱭᱩᱜ ᱠᱟᱱᱟ ᱢᱤᱥᱴᱟᱨ ᱵᱚᱨᱚ᱾ ᱫᱚᱥᱟᱨ ᱢᱮᱪ ᱞᱮᱠᱟ ᱛᱮᱫᱚ ᱠᱤᱱ ᱠᱷᱮᱞᱟ ᱴᱩᱰᱩ ᱮᱠᱟᱫᱚᱥ, ᱣᱮᱥᱴ ᱵᱮᱝᱜᱚᱞ᱾ ᱴᱤᱢ ᱢᱮᱱᱮᱡᱟᱨ ᱫᱚᱠᱤᱱ ᱦᱩᱭᱩᱜ ᱠᱟᱱᱟ ᱦᱮᱢᱟᱱᱛᱟ ᱴᱩᱰᱩ ᱟᱨ ᱩᱱᱠᱤᱱ ᱛᱩᱞᱩᱡ ᱨᱮᱠᱤᱱ ᱠᱷᱮᱞᱟ ᱮᱪᱤᱵᱷᱟᱨᱥ FC, Medinipur, West Bengal. ᱟᱨ ᱱᱚᱣᱟ ᱨᱮᱱ ᱴᱤᱢ ᱢᱮᱱᱮᱡᱟᱨ ᱫᱚᱠᱤᱱ ᱦᱩᱭᱩᱜ ᱠᱟᱱᱟ ᱚᱵᱷᱤᱥᱮᱠ ᱡᱟᱱᱟ᱾ ᱛᱮᱥᱟᱨ ᱢᱮᱪ ᱫᱚᱠᱤᱱ ᱠᱷᱮᱞᱟ ᱵᱚᱞᱨᱟᱢᱯᱩᱨ ᱨᱚᱭᱮᱞ FC, West Bengal ᱟᱨ ᱴᱤᱢ ᱢᱮᱱᱮᱡᱟᱨ ᱫᱚᱠᱤᱱ ᱦᱩᱭᱩᱜ ᱠᱟᱱᱟ ᱚᱵᱤᱱᱟᱥ ᱥᱚᱨᱫᱟᱨ᱾ ᱩᱱᱠᱤᱱ ᱛᱩᱞᱩᱡ ᱠᱤᱱ ᱠᱷᱮᱞᱟ ᱯᱷᱨᱮᱱᱰ FC, West Bengal. Team manager ᱫᱚᱠᱤᱱ ᱦᱩᱭᱩᱜ ᱠᱟᱱᱟ ᱡᱚᱜᱚᱛ ᱢᱟᱦᱟᱛᱟ᱾ ᱯᱩᱱᱟᱜ ᱢᱮᱪ ᱫᱚᱠᱤᱱ ᱠᱷᱮᱞᱟ ᱢᱟᱢᱟ ᱵᱷᱟᱜᱤᱱᱟᱹ FC, West Bengal. Team manager ᱫᱚᱠᱤᱱ ᱦᱩᱭᱩᱜ ᱠᱟᱱᱟ ᱵᱤᱡᱚᱭ ᱢᱟᱦᱟᱛᱟ᱾ ᱩᱱᱠᱤᱱ ᱛᱩᱞᱩᱡ ᱠᱤᱱ ᱠᱷᱮᱞᱟ SSFT north 24 ᱯᱟᱨᱜᱟᱱᱟ, ᱣᱮᱥᱴ ᱵᱮᱝᱜᱚᱞ᱾ ᱴᱤᱢ ᱢᱮᱱᱮᱡᱟᱨ ᱫᱚᱠᱤᱱ ᱦᱩᱭᱩᱜ ᱠᱟᱱᱟ ᱥᱩᱱᱤᱞ ᱥᱚᱨᱮᱱ᱾ ᱱᱚᱣᱟ ᱫᱚ ᱦᱩᱭᱱᱟ ᱢᱟᱲᱟᱝ ᱦᱤᱞᱳᱜ ᱮ ᱜᱨᱩᱯ ᱨᱮᱱᱟᱜ 16/12/2023 ᱦᱤᱞᱳᱜᱟᱜ ᱢᱮᱪ ᱞᱤᱥᱴ ᱠᱟᱱᱟ᱾ ᱟᱨ ᱫᱚᱥᱟᱨ ᱦᱤᱞᱳᱜᱟᱜ ᱢᱮᱪ ᱞᱤᱥᱴ, ᱭᱟᱱᱤ ᱜᱨᱩᱯ ᱵᱤ ᱨᱮᱱᱟᱜ ᱢᱮᱪ ᱞᱤᱥᱴ ᱫᱚ ᱦᱩᱭᱩᱜ ᱠᱟᱱᱟ, ᱡᱟᱦᱟᱸ ᱫᱚᱠᱚ ᱠᱷᱮᱞᱟ 17/12/2023 ᱦᱤᱞᱳᱜᱟᱜ, ᱭᱟᱱᱤ ᱜᱨᱩᱯ ᱵᱤ ᱨᱮᱱᱟᱜ ᱢᱮᱪ ᱞᱤᱥᱴ᱾ ᱫᱚᱥᱟᱨ ᱦᱤᱞᱳᱜ ᱯᱩᱭᱞᱩ ᱢᱮᱪ ᱞᱮᱠᱟ ᱛᱮᱫᱚ ᱠᱤᱱ ᱠᱷᱮᱞᱟ ᱴᱮᱝᱜᱚᱞ ᱴᱟᱭᱜᱟᱨ FC, Purulia, West Bengal. Team manager ᱫᱚᱠᱤᱱ ᱦᱩᱭᱩᱜ ᱠᱟᱱᱟ ᱥᱩᱨᱮᱥ ᱟᱨ ᱰᱟᱠᱛᱟᱨ ᱨᱟᱢ ᱯᱨᱚᱥᱟᱫᱽ᱾ ᱩᱱᱠᱤᱱ ᱛᱩᱞᱩᱡ ᱠᱤᱱ ᱠᱷᱮᱞᱟ AYC ᱯᱟᱣᱲᱟ, ᱡᱷᱟᱲᱠᱷᱚᱸᱰ᱾ ᱴᱤᱢ ᱢᱮᱱᱮᱡᱟᱨ ᱫᱚᱠᱤᱱ ᱦᱩᱭᱩᱜ ᱠᱟᱱᱟ ᱵᱮᱡᱩ ᱢᱩᱨᱢᱩ᱾ ᱫᱚᱥᱟᱨ ᱢᱮᱪ ᱫᱚ ᱦᱩᱭᱩᱜ ᱠᱟᱱᱟ ᱢᱟᱞᱤᱜᱟᱲ ᱥᱤᱝ and Mandi sporting West Bengal. Team manager ᱫᱚᱠᱤᱱ ᱦᱩᱭᱩᱜ ᱠᱟᱱᱟ ᱢᱟᱱᱩ ᱢᱳᱦᱚᱱ ᱢᱟᱱᱰᱤ᱾ ᱩᱱᱠᱤᱱ ᱛᱩᱞᱩᱡ ᱠᱤᱱ ᱠᱷᱮᱞᱟ ᱵᱳᱵᱳᱭ 11 ᱵᱮᱞᱯᱟᱦᱟᱲᱤ᱾ ᱴᱤᱢ ᱢᱮᱱᱮᱡᱟᱨ ᱫᱚᱠᱤᱱ ᱦᱩᱭᱩᱜ ᱠᱟᱱᱟ ᱪᱤᱱᱢᱚᱭ ᱢᱟᱦᱟᱛᱟ᱾ ᱛᱮᱥᱟᱨ ᱢᱮᱪ ᱫᱚ ᱦᱩᱭᱩᱜᱼᱟ ᱵᱟᱡᱮᱜᱟᱨ FC Jhargram. Team manager ᱫᱚᱠᱤᱱ ᱦᱩᱭᱩᱜ ᱠᱟᱱᱟ ᱵᱤᱫᱩᱛ ᱜᱷᱳᱥ᱾ ᱩᱱᱠᱤᱱ ᱛᱩᱞᱩᱡ ᱠᱤᱱ ᱠᱷᱮᱞᱟ ᱡᱚᱭ ᱢᱟ ᱛᱟᱨᱟ FC Jharkhand. Team manager ᱫᱚᱠᱤᱱ ᱦᱩᱭᱩᱜ ᱠᱟᱱᱟ ᱫᱷᱚᱱᱚᱱᱡᱚᱭ ᱥᱤᱝ ᱥᱚᱨᱫᱟᱨ᱾ ᱯᱩᱱᱟᱜ ᱢᱮᱪ ᱫᱚ ᱦᱩᱭᱩᱜᱼᱟ ᱠᱤᱝᱯᱷᱤᱥᱟᱨ ᱯᱚᱴᱠᱟ ᱡᱷᱟᱲᱠᱷᱚᱸᱰ᱾ ᱴᱤᱢ ᱢᱮᱱᱮᱡᱟᱨ ᱫᱚᱠᱤᱱ ᱦᱩᱭᱩᱜ ᱠᱟᱱᱟ ᱢᱩᱨᱢᱩ ᱵᱟᱵᱩ᱾ ᱩᱱᱠᱤᱱ ᱛᱩᱞᱩᱡ ᱠᱤᱱ ᱠᱷᱮᱞᱟ ᱜᱷᱟᱴᱟᱞ ᱡᱮ ᱥᱴᱟᱨ᱾ ᱴᱤᱢ ᱢᱮᱱᱮᱡᱟᱨ ᱫᱚᱠᱤᱱ ᱦᱩᱭᱩᱜ ᱠᱟᱱᱟ SK ᱛᱳᱦᱮᱫᱩᱞ ᱟᱞᱤ᱾ ᱟᱵᱚ ᱴᱤᱢ ᱞᱤᱥᱴ ᱨᱮᱵᱚᱱ ᱧᱮᱞ ᱠᱮᱜᱼᱟ ᱡᱮ ᱠᱷᱟᱠᱲᱟᱡᱷᱳᱨ ᱯᱷᱩᱴᱵᱚᱞ ᱦᱮᱯᱨᱟᱣ ᱨᱮ ᱠᱮᱴᱮᱡ ᱠᱮᱴᱮᱡ ᱴᱤᱢ ᱫᱟᱣ ᱠᱚ ᱦᱟᱛᱟᱣ ᱟᱠᱟᱫᱼᱟ᱾ ᱱᱚᱰᱮ ᱢᱮᱱᱟᱜ ᱠᱚᱣᱟ ᱠᱤᱝᱯᱷᱤᱥᱟᱨ ᱯᱚᱴᱠᱟ ᱞᱮᱠᱟᱱ ᱫᱚᱢᱫᱟᱨ ᱴᱤᱢ ᱢᱮᱱᱟᱜ ᱠᱚᱣᱟ, ᱡᱟᱦᱟᱸ ᱨᱮ ᱢᱮᱱᱟᱭᱟ ᱥᱠᱤᱞ ᱥᱴᱟᱨ ᱥᱟᱫᱷᱩ ᱢᱟᱨᱟᱱᱰᱤ, ᱨᱚᱧᱡᱤᱛ ᱢᱟᱨᱰᱤ ᱞᱮᱠᱟᱱ ᱥᱴᱟᱨ ᱯᱞᱮᱭᱟᱨ ᱢᱮᱱᱟᱜ ᱠᱚᱣᱟ, ᱟᱨ ᱵᱳᱵᱳᱭ 11 ᱨᱮ ᱱᱮᱜᱽᱨᱳ ᱞᱮᱠᱟᱱ ᱫᱟᱲ ᱢᱟᱠᱷᱟᱲ ᱱᱟᱭᱡᱮᱨᱤᱭᱟᱱ ᱯᱞᱮᱭᱟᱨ ᱢᱮᱱᱟᱜ ᱠᱚᱣᱟ᱾ ᱟᱨ ᱱᱚᱰᱮ ᱢᱮᱱᱟᱜ ᱠᱚᱣᱟ ᱯᱤᱪᱷᱞᱮ ᱥᱟᱞ ᱨᱮᱱ ᱪᱟᱢᱯᱤᱭᱟᱱ ᱵᱟᱡᱮᱜᱟᱨ SC Jhargram. ᱱᱚᱣᱟ ᱨᱮᱦᱚᱸ ᱱᱮᱜᱽᱨᱳ ᱞᱮᱠᱟᱱ ᱫᱟᱲ ᱢᱟᱠᱷᱟᱲ ᱯᱞᱮᱭᱟᱨ ᱢᱮᱱᱟᱜ ᱠᱚᱣᱟ᱾ ᱱᱚᱰᱮ ᱞᱟᱹᱞᱟᱹᱭ ᱢᱩᱥᱠᱤᱞ ᱜᱮᱭᱟ ᱡᱮ ᱱᱤᱭᱟᱹ ᱥᱮᱨᱢᱟ ᱨᱮᱱ ᱚᱠᱚᱭ ᱴᱤᱢ ᱪᱟᱢᱯᱤᱭᱟᱱ ᱠᱚ ᱵᱮᱱᱟᱜᱼᱟ, ᱪᱮᱫᱟᱜ ᱥᱮ ᱠᱤᱝᱯᱷᱤᱥᱟᱨ FC ᱞᱮᱠᱟᱱ ᱴᱤᱢ ᱫᱚ ᱡᱷᱟᱲᱠᱷᱚᱸᱰ ᱟᱨ ᱳᱰᱤᱥᱟ ᱨᱮ ᱛᱟᱦᱟᱞᱠᱟ ᱠᱚ ᱢᱟᱪᱟᱣ ᱟᱠᱟᱫᱼᱟ, ᱟᱨ ᱵᱳᱵᱳᱭ 11 ᱞᱮᱠᱟᱱ ᱴᱤᱢ ᱫᱚ ᱵᱟᱝᱜᱟᱞ ᱟᱨ ᱳᱰᱤᱥᱟ ᱨᱮ ᱛᱟᱦᱟᱞᱠᱟ ᱠᱚ ᱢᱟᱪᱟᱣ ᱟᱠᱟᱫᱼᱟ, ᱟᱨ ᱵᱟᱡᱤᱜᱟᱨ FC ᱞᱮᱠᱟᱱ ᱴᱤᱢ ᱫᱚ ᱵᱟᱝᱜᱟᱞ ᱨᱮ ᱟᱨ ᱯᱤᱪᱷᱞᱮ ᱥᱟᱞ ᱨᱮ ᱪᱟᱢᱯᱤᱭᱟᱱ ᱦᱚᱸ ᱠᱟᱱᱟ ᱠᱚ᱾ ᱥᱤᱨᱟᱹ ᱢᱚᱱᱛᱨᱤ ᱦᱮᱢᱚᱱᱛ ᱥᱚᱨᱮᱱ ᱫᱚ ᱪᱟᱥ ᱨᱮ ᱟᱯᱠᱤ ᱥᱚᱨᱠᱟᱨ ᱟᱯᱠᱮ ᱫᱩᱣᱟᱨ ᱠᱟᱨᱡᱚᱠᱨᱚᱢ ᱨᱮ ᱢᱮᱥᱟᱭᱮᱱᱟᱭ᱾ ᱦᱮᱢᱚᱱᱛ ᱥᱚᱨᱮᱱ ᱛᱟᱹᱠᱤᱱ ᱠᱤᱱ ᱞᱟᱹᱭ ᱠᱮᱜᱼᱟ ᱡᱮ 1932 ᱟᱫᱷᱟᱨᱤᱛ ᱱᱤᱭᱳᱡᱚᱱ ᱱᱤᱛᱤ ᱞᱟᱹᱜᱤᱫ ᱞᱮᱛᱟᱲ ᱜᱮ ᱪᱮᱥᱴᱟ ᱨᱮ ᱛᱟᱦᱮᱱ ᱦᱩᱭᱩᱜ ᱠᱟᱱᱟ᱾ ᱥᱤᱨᱟᱹ ᱢᱚᱱᱛᱨᱤ ᱦᱮᱢᱚᱱᱛ ᱥᱚᱨᱮᱱ ᱛᱟᱹᱠᱤᱱ ᱠᱤᱱ ᱞᱟᱹᱭ ᱠᱮᱜᱼᱟ ᱡᱮ ᱵᱤᱯᱚᱠᱷ ᱠᱚᱣᱟᱜ ᱪᱚᱥᱢᱟ ᱵᱟᱹᱲᱤᱡ ᱜᱮᱭᱟ, ᱥᱚᱨᱠᱟᱨ ᱯᱚᱱᱚᱛ ᱨᱤᱱ ᱡᱚᱱᱛᱟ ᱠᱚᱣᱟᱜ ᱮ ᱪᱤᱱᱛᱟᱹᱭᱮᱫᱟ, ᱡᱚᱛᱚ ᱠᱚ ᱞᱟᱹᱜᱤᱫ ᱱᱤᱛᱤ ᱵᱮᱱᱟᱜ ᱠᱟᱱᱟ, ᱱᱤᱭᱩᱠᱛᱤ ᱦᱚᱸ ᱦᱩᱭᱩᱜᱼᱟ, ᱵᱤᱵᱷᱟᱜᱽ ᱨᱮ ᱠᱷᱟᱹᱞᱤ ᱯᱚᱫ ᱠᱚ ᱯᱟᱸᱡᱟᱭᱮᱫᱟ᱾ ᱥᱤᱨᱟᱹ ᱢᱚᱱᱛᱨᱤ ᱦᱮᱢᱚᱱᱛ ᱥᱚᱨᱮᱱ ᱛᱟᱹᱠᱤᱱ ᱠᱤᱱ ᱞᱟᱹᱭ ᱠᱮᱜᱼᱟ ᱡᱮ ᱵᱤᱯᱚᱠᱷ ᱵᱟᱫᱷᱟ ᱠᱚ ᱮᱢᱮᱜᱼᱟ, 1932 ᱫᱚ ᱟᱫᱷᱟᱨ ᱵᱮᱱᱟᱣ ᱠᱟᱛᱮ ᱱᱤᱛᱤ ᱠᱚ ᱵᱮᱱᱟᱣ ᱟᱠᱟᱫᱼᱟ, ᱢᱮᱱᱠᱷᱟᱱ ᱥᱮᱭᱟᱱ ᱦᱚᱲ ᱠᱳᱨᱴ ᱠᱚ ᱪᱟᱞᱟᱣ ᱮᱱᱟ᱾ ᱥᱤᱨᱟᱹ ᱢᱚᱱᱛᱨᱤ ᱦᱮᱢᱚᱱᱛ ᱥᱚᱨᱮᱱ ᱫᱚ ᱵᱳᱠᱟᱨᱳ ᱡᱮᱞᱟ ᱨᱮᱱᱟᱜ ᱥᱳᱱᱟᱵᱟᱫᱽ ᱪᱟᱥ ᱨᱮ ᱢᱮᱱᱟᱜ ᱩᱪᱪᱚ ᱵᱤᱫᱽᱫᱟᱞᱚᱭ ᱨᱮ ᱟᱭᱳᱡᱤᱛ ᱟᱯᱠᱤ ᱭᱳᱡᱚᱱᱟ ᱟᱯᱠᱤ ᱥᱚᱨᱠᱟᱨ ᱟᱯᱠᱮ ᱫᱣᱟᱨ ᱠᱟᱨᱡᱚᱠᱨᱚᱢ ᱨᱮ ᱥᱚᱢᱵᱳᱫᱷᱤᱛ ᱮᱫ ᱛᱟᱦᱮᱸᱫ᱾ ᱩᱱᱠᱤᱱ ᱠᱤᱱ ᱞᱟᱹᱭ ᱠᱮᱜᱼᱟ ᱡᱮ ᱯᱚᱱᱚᱛ ᱨᱮ ᱡᱟᱦᱟᱸ ᱛᱤᱥ ᱠᱷᱚᱱ ᱟᱵᱚᱭᱤᱡ ᱥᱚᱨᱠᱟᱨ ᱵᱩᱡᱩᱫ ᱨᱮ ᱦᱮᱡ ᱟᱠᱟᱱᱟᱭ, ᱟᱹᱞᱤᱧ ᱫᱚ ᱱᱚᱰᱮᱱ ᱠᱚ ᱟᱹᱫᱤᱵᱟᱹᱥᱤ ᱢᱩᱞᱵᱟᱹᱥᱤ ᱠᱚᱣᱟᱜ ᱦᱚᱠ ᱟᱨ ᱚᱫᱷᱤᱠᱟᱨ ᱠᱚ ᱵᱟᱧᱪᱟᱣ ᱞᱟᱹᱜᱤᱫ ᱯᱨᱚᱛᱤᱵᱚᱫᱽᱫᱷᱚᱛᱟ ᱥᱟᱶᱛᱮ ᱠᱟᱹᱢᱤ ᱠᱟᱹᱱᱟᱹᱧ᱾ 1932 ᱟᱫᱷᱟᱨᱤᱛ ᱱᱤᱭᱳᱡᱚᱱ ᱱᱤᱛᱤ ᱠᱚ ᱞᱟᱹᱜᱤᱫ ᱟᱞᱮᱭᱟᱜ ᱯᱨᱚᱭᱟᱥ ᱡᱟᱹᱨᱤ ᱛᱟᱦᱮᱱᱟ᱾ ᱥᱤᱨᱟᱹ ᱢᱚᱱᱛᱨᱤ ᱦᱮᱢᱚᱱᱛ ᱥᱚᱨᱮᱱ ᱛᱟᱹᱠᱤᱱ ᱠᱤᱱ ᱞᱟᱹᱭ ᱠᱮᱜᱼᱟ ᱡᱮ ᱥᱚᱨᱠᱟᱨ ᱵᱮᱱᱟᱣ ᱥᱟᱶ ᱛᱮᱜᱮ ᱠᱳᱨᱳᱱᱟ ᱨᱮᱱᱟᱜ ᱠᱚᱦᱚᱨ ᱮᱦᱚᱵ ᱞᱮᱱ ᱛᱟᱦᱮᱸ᱾ 2 ᱥᱮᱨᱢᱟ ᱫᱷᱟᱹᱵᱤᱡ ᱡᱚᱛᱚᱣᱟᱜ ᱵᱚᱱᱫᱚ ᱞᱮᱱ ᱛᱟᱦᱮᱸ᱾ ᱦᱟᱣᱟᱭ ᱡᱟᱦᱟᱡᱽ, ᱴᱨᱮᱱ, ᱵᱚᱥ ᱥᱟᱶᱛᱮ ᱡᱚᱛᱚ ᱥᱚᱝᱥᱟᱫᱷᱚᱱ ᱠᱚ ᱤᱥᱛᱮᱢᱟᱞ ᱠᱟᱛᱮ ᱯᱨᱚᱵᱟᱥᱤ ᱦᱚᱲ ᱠᱚ ᱨᱩᱣᱟᱹᱲ ᱞᱮᱫ ᱠᱚ ᱛᱟᱦᱮᱸ᱾ ᱡᱚᱱᱛᱟ ᱠᱚ ᱥᱮᱵᱟ ᱨᱮ ᱥᱚᱨᱠᱟᱨ ᱨᱮᱱ ᱵᱟᱨᱭᱟ ᱢᱚᱱᱛᱨᱤ ᱦᱟᱡᱤ ᱦᱩᱥᱮᱱ ᱟᱨ ᱡᱚᱜᱚᱱᱱᱟᱛᱷ ᱢᱟᱦᱟᱛᱚ ᱠᱳᱨᱳᱱᱟ ᱨᱮ ᱟᱹᱠᱤᱱᱟᱜ ᱡᱤᱣᱤ ᱪᱟᱞᱟᱣᱮᱱ ᱛᱟᱹᱠᱤᱱᱟ᱾